ᱫᱟᱨᱟᱭ ᱠᱟᱱ ᱟᱥᱟᱱᱥᱳᱞ ᱠᱚᱨᱯᱳᱨᱮᱥᱚᱱ ᱨᱮᱭᱟᱜ 6 ᱱᱚᱢᱵᱚᱨ ᱣᱟᱨᱰ ᱨᱮ ᱢᱮᱱᱟᱜ ᱟᱠᱟᱫᱼᱟ ᱫᱚᱦᱲᱟ ᱵᱟᱪᱷᱱᱟᱣ ᱟᱨ ᱚᱱᱟ ᱵᱟᱪᱷᱱᱟᱣ ᱞᱟᱹᱜᱤᱫ ᱛᱮ ᱛᱮᱦᱮᱧ ᱛᱨᱤᱱᱚᱢᱩᱞ ᱯᱟᱦᱴᱟ ᱥᱮᱫ ᱠᱷᱚᱱ ᱱᱚᱢᱤᱱᱮᱥᱚᱱ ᱮ ᱥᱟᱵᱢᱤᱴ ᱟᱠᱟᱫᱼᱟ ᱵᱟᱨᱟᱵᱟᱱᱤ ᱨᱤᱱᱤᱡ ᱵᱤᱫᱷᱟᱭᱚᱠ ᱵᱤᱫᱷᱟᱱ ᱩᱯᱟᱫᱷᱭᱟᱭ᱾ ᱛᱮᱦᱮᱧ ᱥᱮᱛᱟᱜ ᱜᱮ 1 ᱴᱟᱲᱟᱝ ᱚᱠᱛᱚ ᱨᱮ ᱢᱟᱨᱟᱝ ᱢᱤᱪᱷᱤᱞ ᱠᱚᱨᱟᱣ ᱞᱮᱫ ᱛᱟᱦᱮᱱ ᱠᱚ ᱟᱨ ᱚᱱᱟ ᱢᱤᱪᱷᱤᱞ ᱛᱟᱭᱚᱢ ᱛᱮ ᱥᱮᱴᱮᱨ ᱞᱮᱱ ᱛᱟᱦᱮᱱ ᱠᱚ ᱛᱨᱤᱱᱚᱢᱩᱞ ᱨᱟᱡᱽᱡᱚ ᱠᱚᱢᱤᱴᱤ ᱨᱤᱱ ᱟᱹᱜᱩᱣᱟᱹᱱ ᱠᱚᱦᱚᱸ ᱠᱚ ᱥᱮᱴᱮᱨ ᱞᱮᱱᱟ᱾ ᱟᱨ ᱚᱱᱟ ᱥᱟᱶ ᱵᱷᱤ ᱥᱤᱵᱚᱫᱟᱥᱚᱱ ᱡᱟᱦᱟᱸᱭ ᱢᱮᱱᱟᱜ ᱟᱠᱟᱫ, ᱵᱷᱤ ᱥᱤᱵᱚᱫᱟᱥᱚᱱ ᱫᱟᱥ ᱢᱮᱱᱟᱜ ᱟᱠᱟᱫᱮᱭᱟ, ᱩᱱᱤ ᱥᱮᱴᱮᱨ ᱞᱮᱱ ᱛᱟᱦᱮᱱᱟᱭ᱾ ᱰᱮᱯᱩᱴᱤ ᱢᱮᱭᱚᱨ ᱚᱵᱷᱤᱡᱤᱛ ᱜᱷᱚᱴᱚᱠ ᱦᱚᱸ ᱥᱮᱴᱮᱨ ᱛᱟᱦᱮᱸ ᱠᱟᱱ ᱛᱟᱦᱮᱱᱟᱭ᱾ 6 ᱱᱚᱢᱵᱚᱨ ᱣᱟᱨᱰ ᱠᱷᱚᱱ ᱵᱤᱫᱷᱟᱱ ᱩᱯᱟᱫᱷᱭᱟᱭ ᱡᱤᱛᱠᱟᱹᱨ ᱞᱟᱹᱜᱤᱫ ᱢᱮᱱᱛᱮ ᱱᱚᱣᱟ ᱠᱩᱨᱩᱢᱩᱴᱩ ᱦᱚᱸ ᱢᱮᱱᱟᱜ ᱟᱠᱟᱫ᱾ ᱛᱮᱦᱮᱧ ᱚᱱᱟ ᱤᱫᱤ ᱠᱟᱛᱮ ᱱᱚᱢᱤᱱᱮᱥᱚᱱ ᱮ ᱯᱷᱟᱭᱤᱞ ᱟᱠᱟᱫᱼᱟ᱾ ᱟᱥᱟᱱᱥᱳᱞ ᱠᱚᱨᱯᱳᱨᱮᱥᱚᱱ ᱨᱮᱭᱟᱜ 6 ᱱᱚᱢᱵᱚᱨ ᱣᱟᱨᱰ ᱨᱮ ᱢᱮᱱᱟᱜᱼᱟ ᱫᱚᱲᱦᱟ ᱵᱟᱪᱷᱱᱟᱣ᱾ ᱪᱮᱫᱟᱜ ᱥᱮ ᱟᱥᱟᱱᱥᱳᱞ ᱨᱮ ᱡᱟᱦᱟᱸ ᱚᱠᱛᱚ ᱠᱚᱨᱯᱳᱨᱮᱥᱚᱱ ᱨᱮᱭᱟᱜ ᱵᱟᱪᱷᱱᱟᱣ ᱦᱩᱭ ᱞᱮᱱ ᱛᱟᱦᱮᱸᱱ, ᱩᱱ ᱚᱠᱛᱚ ᱵᱟᱪᱷᱱᱟᱣ ᱛᱟᱞᱟᱛᱮ ᱴᱤᱮᱢᱥᱤ ᱜᱮ ᱟᱥᱟᱱᱥᱳᱞ ᱠᱚᱨᱯᱳᱨᱮᱥᱚᱱ ᱫᱚᱠᱚ ᱫᱚᱠᱷᱚᱞ ᱟᱠᱟᱫᱟ᱾ ᱟᱨ ᱟᱥᱟᱱᱥᱳᱞ ᱠᱚᱨᱯᱳᱨᱮᱥᱚᱱ ᱨᱮᱱ ᱢᱮᱭᱚᱨ ᱞᱮᱠᱟᱛᱮ ᱫᱟᱭᱵᱷᱟᱨᱮ ᱧᱟᱢ ᱟᱠᱟᱫᱼᱟ ᱵᱟᱨᱟᱵᱟᱱᱤ ᱨᱮᱱ ᱵᱤᱫᱷᱟᱭᱚᱠ ᱵᱤᱫᱷᱟᱱ ᱩᱯᱟᱫᱷᱭᱟᱭ᱾ ᱢᱮᱱᱠᱷᱟᱱ ᱯᱳᱣᱨᱚ ᱟᱭᱤᱱ ᱞᱮᱠᱟᱛᱮ ᱯᱳᱣᱨᱚᱥᱚᱵᱷᱟ ᱨᱮᱱ ᱥᱚᱫᱚᱥᱥᱚ ᱵᱟᱝ ᱮ ᱛᱟᱦᱮᱱ ᱠᱷᱟᱱ 6 ᱪᱟᱸᱫᱚ ᱠᱷᱚᱱ ᱵᱟᱹᱲᱛᱤ ᱯᱳᱣᱨᱚ ᱵᱳᱨᱰ ᱨᱮᱱ ᱢᱮᱢᱵᱟᱨ ᱵᱟᱝ ᱮ ᱛᱟᱦᱮᱸ ᱫᱟᱲᱮᱭᱟᱜᱼᱟ᱾ ᱟᱨ ᱴᱷᱤᱠ ᱚᱱᱠᱟ ᱜᱮ ᱵᱤᱫᱷᱟᱱ ᱩᱯᱟᱫᱷᱭᱟᱭ ᱟᱥᱟᱱᱥᱳᱞ ᱠᱚᱨᱯᱳᱨᱮᱥᱚᱱ ᱨᱮᱱ ᱢᱮᱢᱵᱟᱨ ᱫᱚ ᱵᱟᱝ ᱠᱟᱱᱟᱭ᱾ ᱢᱮᱱᱠᱷᱟᱱ ᱮᱱᱛᱮ ᱨᱮᱦᱚᱸ ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱩᱱᱤ ᱜᱮ ᱟᱥᱟᱱᱥᱳᱞ ᱠᱚᱨᱯᱳᱨᱮᱥᱚᱱ ᱨᱮᱱ ᱯᱨᱚᱥᱟᱥᱚᱠ ᱫᱚᱭ ᱵᱮᱱᱟᱣ ᱟᱠᱟᱫᱮᱭᱟ᱾ ᱟᱨ ᱯᱳᱣᱨᱚ ᱵᱳᱨᱰ ᱨᱮᱱ ᱥᱚᱫᱚᱥᱥᱚ ᱞᱮᱠᱟᱛᱮ ᱛᱟᱦᱮᱸ ᱞᱮᱱᱠᱷᱟᱱ ᱟᱥᱟᱱᱥᱳᱞ ᱯᱳᱣᱨᱚᱥᱚᱵᱷᱟ ᱨᱮᱭᱟᱜ ᱡᱟᱦᱟᱸᱴᱟᱝ ᱢᱤᱫᱴᱟᱝ ᱣᱟᱨᱰ ᱠᱷᱚᱱ ᱜᱮ ᱵᱤᱫᱷᱟᱱ ᱩᱯᱟᱫᱷᱭᱟᱭ ᱫᱚ ᱡᱤᱛᱠᱟᱹᱨ ᱠᱟᱛᱮ ᱯᱳᱣᱨᱚ ᱵᱳᱨᱰ ᱨᱮᱱ ᱢᱮᱢᱵᱟᱨ ᱦᱩᱭᱩᱜ ᱞᱟᱹᱠᱛᱤ ᱠᱟᱱ ᱛᱟᱭᱟ᱾ ᱟᱨ ᱚᱱᱟ ᱠᱷᱟᱹᱛᱤᱨ ᱜᱮ ᱵᱤᱫᱷᱟᱱ ᱩᱯᱟᱫᱷᱭᱟᱭ ᱟᱥᱟᱱᱥᱳᱞ ᱨᱮᱭᱟᱜ 6 ᱱᱚᱢᱵᱚᱨ ᱣᱟᱨᱰ ᱠᱷᱚᱱ ᱵᱟᱪᱷᱱᱟᱣ ᱨᱮ ᱫᱟᱣ ᱮ ᱦᱟᱢᱮᱴ ᱟᱠᱟᱫᱼᱟ᱾ ᱟᱨ ᱚᱱᱟ ᱞᱮᱠᱟᱛᱮ ᱛᱮᱦᱮᱧ ᱢᱤᱫ ᱥᱚᱵᱷᱟ ᱡᱟᱛᱨᱟ ᱛᱟᱞᱟᱛᱮ ᱟᱡᱟᱜ ᱱᱚᱢᱤᱱᱮᱥᱚᱱ ᱦᱚᱸᱭ ᱥᱟᱵᱢᱤᱴ ᱠᱮᱜᱼᱟ᱾ ᱛᱚᱵᱮ ᱵᱤᱫᱷᱟᱱ ᱩᱯᱟᱫᱷᱭᱟᱭᱟᱜ ᱱᱚᱢᱤᱱᱮᱥᱚᱱ ᱥᱟᱵᱢᱤᱴ ᱚᱠᱛᱚ ᱨᱮ ᱩᱱᱤ ᱥᱟᱶᱛᱮ ᱥᱮᱴᱮᱨ ᱠᱚ ᱛᱟᱦᱮᱸ ᱠᱟᱱᱟ ᱛᱨᱤᱱᱢᱩᱞ ᱨᱟᱡᱽᱡᱚ ᱠᱚᱢᱤᱴᱤ ᱨᱮᱱ ᱱᱮᱛᱟ ᱵᱷᱤ ᱥᱤᱵᱟᱫᱟᱥᱚᱱ ᱫᱟᱥᱩ, ᱰᱮᱯᱩᱴᱤ ᱢᱮᱭᱚᱨ ᱚᱵᱷᱤᱡᱤᱛ ᱜᱷᱚᱴᱚᱠ, ᱣᱟᱥᱤᱢᱩᱞ ᱦᱚᱠ, ᱮᱢᱮᱢᱟᱭᱥᱤ ᱤᱱᱫᱨᱟᱱᱤ ᱢᱤᱛᱨᱚ, ᱜᱩᱨᱩᱫᱟᱥ ᱪᱮᱴᱟᱨᱡᱤ ᱟᱨᱦᱚᱸ ᱛᱨᱤᱱᱢᱩᱞ ᱨᱮᱱ ᱟᱹᱰᱤᱜᱟᱱ ᱠᱟᱹᱢᱤᱭᱟᱹ ᱠᱚᱜᱮ᱾ ᱛᱚᱵᱮ ᱵᱤᱫᱷᱟᱱ ᱩᱯᱟᱫᱷᱭᱟᱭᱟᱜ ᱱᱚᱢᱤᱱᱮᱥᱚᱱ ᱮᱢ ᱢᱟᱲᱟᱝ ᱨᱮ ᱢᱤᱫ ᱢᱟᱨᱟᱝ ᱥᱚᱵᱷᱟ ᱡᱟᱛᱨᱟ ᱠᱚ ᱫᱚᱦᱚ ᱞᱮᱫᱼᱟ ᱛᱨᱤᱱᱢᱩᱞ ᱨᱮᱱ ᱠᱟᱹᱢᱤᱭᱟᱹ ᱠᱚ᱾ ᱟᱨ ᱱᱚᱢᱤᱱᱮᱥᱚᱱ ᱡᱚᱢᱟ ᱛᱟᱭᱚᱢ ᱵᱤᱫᱷᱟᱱ ᱩᱯᱟᱫᱷᱭᱟᱭᱟᱜ ᱢᱮᱱ 6 ᱱᱟᱢᱵᱟᱨ ᱣᱟᱨᱰ ᱠᱷᱚᱱ ᱟᱭᱟᱜ ᱡᱤᱛᱠᱟᱹᱨ ᱫᱚ ᱱᱤᱥᱪᱤᱛ ᱜᱮᱭᱟ ᱢᱮᱱᱛᱮ ᱦᱚᱸᱭ ᱞᱟᱹᱭ ᱟᱠᱟᱫᱟ᱾ তো সব মানুষ খুশি আছে এবং মানুষ মানে চাইছে তৃণমূলেই থাক। আমি তো মানে জ্যোতিষী নয়, তাই বলতে পারবো না, জিতবো এটা শিওর। নির্বাচনের লড়াই শুরু বলে, আমরা তো গোটা বছরে কাজ করে থাকি। আমাদের ওখানকার যারা নেতৃত্ব রয়েছে, যিনি কাউন্সিলর ছিলেন বা ওখানকার যিনি এমএলএ আছেন বা ওখানকার যারা ব্লক প্রেসিডেন্ট আছেন, নেতারা আছেন, কাউন্সিলর আছেন, সবসময় গোটা বছরে কাজ করেন। তাই শুরু নয়, এমনি একটু ঝালিয়ে নেওয়া। দেখুন, খেলাতে ওরা খেলতে নেমেছে, নিশ্চিতভাবে ওদের কাছে কোনো মানে উন্নয়নের কোনো ই নেই। ওরা কন্টিনিউ প্রসেসে মানুষের সাথে থাকেও নি। তো মানুষ উন্নয়ন চাইছে এবং মানুষ তৃণমূলকে চাইছে, মানুষ মমতা বন্দ্যোপাধ্যায়কে চায়, মানুষ অভিষেক বন্দ্যোপাধ্যায়কে চায়। যে কাজগুলোই বাকি আছে, কিছু কিছু কাজ দেখুন, প্রতিটি ওয়ার্ডে তো সম্পূর্ণ কাজ হয়ে যায়নি, ফলে যে জায়গায় আমি যে ওয়ার্ডে দাঁড়াচ্ছি, নমিনেশন পেপার ফাইল করলাম 6 নম্বর ওয়ার্ডে, ওখানে যে কাজগুলো বাকি রয়েছে যত তাড়াতাড়ি সম্ভব, মানে জেতার পর, কর্পোরেশনে ই করার পর তারপর আমরা কাজগুলো করব। ᱛᱚᱵᱮ ᱵᱟᱰᱟᱭ ᱛᱮᱭᱟᱜ ᱠᱟᱛᱷᱟ, 6 ᱱᱟᱢᱵᱟᱨ ᱣᱟᱨᱰ ᱫᱚ ᱛᱨᱤᱱᱢᱩᱞᱟᱜ ᱡᱤᱛᱠᱟᱹᱨ ᱥᱤᱴ ᱠᱟᱱᱟ᱾ ᱯᱟᱨᱚᱢᱮᱱ ᱯᱷᱮᱵᱽᱨᱩᱣᱟᱨᱤ ᱪᱟᱸᱫᱳ ᱨᱮ ᱯᱚᱥᱪᱤᱢ ᱵᱟᱝᱞᱟ ᱯᱚᱱᱚᱛ ᱨᱮᱭᱟᱜ ᱯᱚᱱᱭᱟ ᱠᱚᱨᱯᱳᱨᱮᱥᱚᱱ ᱵᱟᱪᱷᱱᱟᱣ ᱚᱠᱛᱚ ᱨᱮ ᱟᱥᱟᱱᱥᱳᱞ ᱨᱮᱦᱚᱸ ᱵᱟᱪᱷᱱᱟᱣ ᱦᱩᱭ ᱞᱮᱱ ᱛᱟᱦᱮᱸᱫ᱾ ᱟᱥᱟᱱᱥᱳᱞ ᱠᱚᱨᱯᱳᱨᱮᱥᱚᱱ ᱨᱮ 106 ᱜᱚᱴᱟᱝ ᱥᱤᱴ ᱢᱩᱫᱽᱨᱮ ᱴᱤᱮᱢᱥᱤ ᱠᱚ ᱡᱤᱛᱠᱟᱹᱨ ᱞᱮᱱ ᱛᱟᱦᱮᱸᱫ 91 ᱜᱚᱴᱟᱝ ᱥᱤᱴ, ᱵᱤᱡᱮᱯᱤ ᱥᱟᱛ ᱜᱚᱴᱟᱝ ᱥᱤᱴ, ᱤᱱᱰᱤᱭᱟᱱ ᱱᱮᱥᱱᱟᱞ ᱠᱚᱝᱜᱨᱮᱥ ᱯᱮ ᱜᱚᱴᱟᱝ ᱥᱤᱴ, ᱠᱚᱢᱭᱩᱱᱤᱥᱴ ᱯᱟᱨᱴᱤ ᱚᱯᱷ ᱤᱱᱰᱤᱭᱟ ᱢᱟᱨᱠᱥᱵᱟᱫᱤ ᱡᱤᱛᱠᱟᱹᱨ ᱞᱮᱱ ᱛᱟᱦᱮᱱ ᱠᱚ ᱵᱟᱨᱭᱟ ᱥᱤᱴ ᱨᱮ᱾ ᱟᱨ ᱚᱱᱟ ᱵᱟᱫ ᱠᱟᱛᱮ ᱦᱚᱸ ᱱᱤᱨᱫᱚᱞᱤᱭᱚ ᱠᱮᱱᱰᱤᱰᱮᱴ ᱠᱚ ᱡᱤᱛᱠᱟᱹᱨ ᱞᱮᱱᱟ ᱯᱮᱭᱟ ᱥᱤᱴ ᱨᱮ᱾ ᱟᱥᱟᱱᱥᱳᱞ ᱠᱷᱚᱱ ᱟᱠᱟᱥ ᱠᱷᱟᱱᱟᱜ ᱨᱤᱯᱳᱨᱴ, ᱴᱨᱟᱭᱤᱵᱽ ᱴᱤᱵᱷᱤ᱾